ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱡᱤᱨᱤ ᱨᱮ ᱛᱟᱞᱮ ᱪᱟᱞᱟᱜ ᱠᱟᱱᱟᱞᱮ ᱢᱤᱫᱴᱟᱝ ᱥᱟᱱᱛᱟᱲᱤ ᱥᱤᱱᱮᱢᱟ ᱧᱮᱞ, ᱦᱚᱠ ᱨᱮᱱᱟᱜ ᱞᱟᱹᱲᱦᱟᱹᱭ᱾ ᱯᱷᱟᱨᱥᱴ ᱴᱟᱭᱤᱢ ᱜᱤᱛᱟᱧᱡᱚᱞᱤ ᱥᱤᱱᱮᱢᱟ ᱦᱚᱞ ᱨᱮᱠᱚ ᱮᱢ ᱠᱟᱫᱟ ᱠᱚ᱾ ᱛᱚ ᱪᱚᱞᱚ, ᱟᱯᱮ ᱦᱚᱸ ᱥᱟᱶᱨᱮ ᱛᱟᱦᱮᱱ ᱯᱮ, ᱟᱯᱮ ᱦᱚᱸ ᱧᱮᱞ ᱯᱮ᱾ ᱛᱚ ᱚᱰᱚᱠ ᱟᱠᱟᱱᱟᱞᱤᱧ, ᱦᱩᱭᱩᱜ ᱠᱟᱱᱟ, ᱟᱹᱞᱤᱧ ᱫᱚ ᱞᱟᱦᱟᱜ ᱠᱟᱱᱟᱞᱤᱧ᱾ ᱟᱨ ᱯᱨᱚᱪᱩᱨ ᱴᱟᱭᱤᱢ ᱢᱟᱱᱮ ᱵᱟᱹᱱᱩᱜᱼᱟ, ᱮᱠᱫᱚᱢ ᱯᱩᱨᱟᱹ ᱞᱟᱥᱴ ᱴᱟᱭᱤᱢ ᱨᱮ ᱟᱹᱞᱤᱧ ᱞᱤᱧ ᱪᱟᱞᱟᱜ ᱠᱟᱱᱟᱞᱤᱧ᱾ ᱡᱤᱨᱤ ᱨᱮᱫᱚ ᱮᱠᱷᱚᱱ ᱚᱵᱫᱤ ᱥᱟᱹᱛ ᱦᱚᱸ ᱟᱹᱣᱨᱤ ᱠᱚ ᱥᱟᱹᱛᱟᱹᱜᱼᱟ, ᱢᱟᱱᱮ ᱟᱹᱰᱤ ᱵᱟᱡᱮ ᱚᱵᱚᱥᱛᱷᱟ ᱛᱟᱞᱮ ᱛᱮᱦᱮᱧ, ᱢᱟᱱᱮ ᱟᱹᱰᱤ ᱠᱤᱪᱷᱩ ᱯᱨᱚᱵᱞᱮᱢ ᱦᱩᱭ ᱠᱟᱱᱟ᱾ ᱤᱧ ᱚᱱᱟ ᱠᱚᱧ ᱞᱟᱹᱭ ᱟᱯᱮᱭᱟᱹᱧ, ᱥᱮᱭᱟᱨ ᱟᱯᱮᱭᱟᱹᱧ ᱦᱟᱸᱜ᱾ ᱛᱚ ᱪᱚᱞᱚ, ᱟᱯᱮ ᱦᱚᱸ ᱥᱟᱶᱨᱮ ᱛᱟᱦᱮᱱ ᱯᱮ᱾ ᱦᱮᱡ ᱠᱟᱱᱟᱞᱤᱧ, ᱦᱮᱡ ᱠᱟᱱᱟᱞᱤᱧ, ᱟᱨ ᱦᱮᱡ ᱠᱟᱛᱮ ᱱᱤᱛᱚᱜ ᱫᱚ ᱴᱤᱠᱤᱴ ᱞᱤᱧ ᱜᱮᱫ ᱞᱟᱹᱜᱤᱫ, ᱦᱟᱯᱮ᱾ ᱛᱚ ᱱᱚᱜᱼᱚᱭ ᱛᱟᱹᱞᱤᱧ ᱴᱤᱠᱤᱴ, ᱯᱩᱱᱭᱟᱹ ᱞᱮ ᱧᱟᱢ ᱠᱟᱫᱟ᱾ ᱟᱨ ᱟᱹᱰᱤ ᱪᱮᱦᱨᱟ ᱞᱟᱹᱭ ᱠᱚ ᱱᱚᱣᱟ ᱜᱤᱛᱟᱧᱡᱚᱞᱤ ᱨᱮᱜᱮ, ᱵᱟᱹᱧ ᱫᱚᱦᱚ ᱫᱟᱲᱮᱭᱟᱜᱼᱟ, ᱜᱤᱛᱟᱧᱡᱚᱞᱤ ᱨᱮᱜᱮ ᱤᱭᱟᱹ ᱨᱮᱱᱟᱜ ᱥᱩᱴᱤᱝ ᱦᱩᱭ ᱞᱮᱱᱟ, ᱪᱮᱫ ᱠᱚ ᱢᱮᱛᱟᱜᱼᱟ, ᱥᱟᱛᱷᱤ ᱥᱤᱱᱮᱢᱟ ᱨᱮᱱᱟᱜ᱾ ᱩᱱᱟᱹᱜ ᱢᱚᱡᱽ᱾ ᱚᱠᱟᱨᱮ ᱩᱠᱩᱨ ᱛᱟᱢ ᱫᱟᱫᱟ? ᱠᱟᱱᱟ ᱠᱚ? ᱱᱚᱜᱼᱚᱭ ᱛᱟᱞᱮ ᱟᱞᱮᱭᱟᱜ ᱛᱮᱦᱮᱧᱟᱜ ᱜᱚᱱᱛᱚᱵᱵᱚ ᱥᱛᱷᱚᱞ᱾ ᱮᱠᱫᱚᱢ ᱡᱟᱥᱴ ᱴᱟᱭᱤᱢ ᱨᱮᱞᱮ ᱦᱮᱡ ᱠᱟᱱᱟ, ᱢᱮᱱᱫᱚ ᱳᱭ 2 ᱢᱤᱱᱤᱴ ᱜᱟᱱ ᱞᱟᱦᱟ᱾ ᱦᱮᱡ ᱠᱟᱛᱮ ᱴᱤᱠᱤᱴ ᱜᱮᱫ ᱟᱨ ᱥᱤᱱᱮᱢᱟ ᱦᱚᱞ ᱨᱮ ᱫᱟᱹᱲ ᱵᱚᱞᱚ᱾ ᱟᱥᱚᱞᱮ ᱡᱚᱢ ᱞᱮ ᱛᱟᱸᱜᱤ ᱞᱮᱫᱟ, ᱢᱮᱱᱠᱷᱟᱱ ᱦᱳᱥᱴᱮᱞ ᱨᱮ ᱫᱚ ᱩᱱᱟᱹᱜ ᱪᱟᱬ ᱫᱚ ᱵᱟᱠᱚ ᱮᱢᱚᱜᱼᱟ, ᱚᱱᱟ ᱦᱚᱛᱮᱡ ᱛᱮ ᱵᱤᱱ ᱡᱚᱢ ᱛᱮᱜᱮ ᱞᱮ ᱦᱮᱡ ᱠᱟᱱᱟ᱾ ᱵᱩᱡᱽ ᱫᱟᱲᱮᱭᱟᱜ ᱠᱟᱱ ᱜᱮᱭᱟ ᱯᱮ ᱪᱮᱫᱠᱟ ᱥᱤᱱᱮᱢᱟ ᱧᱮᱞ ᱨᱮᱱᱟᱜ ᱨᱟᱜᱽ᱾ ᱛᱚ ᱡᱟᱠ ᱜᱮ, ᱱᱤᱛᱚᱜ ᱜᱮ ᱥᱤᱱᱮᱢᱟ ᱢᱟᱱᱮ ᱮᱦᱚᱵ ᱟᱠᱟᱱᱟ ᱟᱨ ᱧᱮᱞ ᱫᱟᱲᱮᱭᱟᱜ ᱠᱟᱱ ᱜᱮᱭᱟ ᱯᱮ ᱡᱟᱭᱜᱟ ᱠᱚ ᱟᱹᱰᱤ ᱪᱮᱨᱦᱟ᱾ ᱱᱚᱣᱟ ᱢᱩᱵᱷᱤ ᱨᱮᱱᱟᱜ ᱥᱮᱨᱮᱧ ᱡᱚᱛᱚ ᱜᱮ ᱮᱛᱚ ᱢᱚᱡᱽ ᱢᱚᱡᱽ ᱜᱮ, ᱢᱟᱱᱮ ᱟᱹᱰᱤ ᱪᱮᱦᱨᱟ ᱟᱸᱡᱚᱢᱚᱜ ᱠᱟᱱᱟ᱾ ᱛᱚ ᱪᱚᱞᱚ, ᱟᱯᱮ ᱦᱚᱸ ᱧᱮᱞ ᱤᱫᱤ ᱯᱮ᱾ ᱛᱚ ᱱᱤᱛᱚᱜ ᱫᱚ ᱤᱱᱴᱟᱨᱵᱷᱤᱭᱩ, ᱟᱫᱚ ᱩᱯᱮᱞᱟ ᱟᱹᱰᱤ ᱡᱳᱨ ᱟᱨᱥᱤ ᱨᱮ ᱧᱮᱞᱚᱜ ᱠᱟᱱᱟ, ᱱᱚᱣᱟ ᱫᱷᱟᱨᱮ ᱟᱨᱥᱤ ᱧᱮᱞᱚᱜ ᱠᱟᱱᱟ᱾ ᱪᱤᱠᱟᱹ ᱠᱟᱱ ᱪᱚ ᱟᱹᱰᱤ ᱢᱩᱰ ᱚᱯᱷ ᱛᱮᱦᱮᱧ ᱫᱚ᱾ ᱪᱤᱠᱟᱹ ᱠᱟᱱᱟ? ᱜᱚᱜᱚᱢ ᱫᱤᱥᱟᱹᱭ ᱠᱟᱱᱟ? ᱵᱟᱲᱟᱭ ᱯᱮ ᱥᱮ ᱵᱟᱭ ᱛᱩᱯᱩ ᱠᱟᱱᱟ ᱛᱮᱦᱮᱧ ᱩᱯᱮᱞᱟ᱾ ᱛᱤᱱ ᱚᱠᱛᱮ ᱦᱮᱡ ᱠᱟᱱᱟ? ᱤᱧ ᱫᱚ ᱵᱟᱹᱧ ᱵᱩᱡᱽ ᱠᱟᱫᱟ ᱫᱟ᱾ ᱚᱱᱛᱮ ᱪᱟᱞᱟᱣ ᱞᱮᱱᱟ᱾ ᱵᱷᱟᱜᱮ ᱜᱮᱭᱟᱢ? ᱵᱷᱟᱜᱮ ᱜᱮᱭᱟᱢ? ᱟᱪᱪᱷᱟ, ᱚᱱᱟ ᱫᱷᱟᱨᱮ ᱢᱮᱱᱟᱜ ᱠᱚᱣᱟ ᱜᱚᱝᱠᱮ ᱛᱟᱠᱚ, ᱵᱟᱹᱧ ᱧᱮᱞ ᱟᱠᱟᱫ ᱠᱚᱣᱟ ᱱᱚᱛᱮ ᱥᱮᱫ, ᱢᱟᱱᱮ ᱜᱚᱝᱠᱮ ᱛᱟᱠᱚ ᱢᱮᱱᱟᱜ ᱠᱚᱣᱟ ᱟᱨᱠᱤ ᱱᱚᱛᱮ ᱨᱮ᱾ ᱥᱤᱱᱮᱢᱟ ᱫᱚ ᱢᱩᱪᱟᱹᱫ ᱦᱤᱡᱩᱜ ᱠᱟᱱᱟ, ᱱᱤᱭᱟᱹ ᱜᱮ ᱯᱟᱞᱮᱱ ᱞᱟᱥᱴ ᱥᱤᱱ᱾ ᱱᱤᱭᱟᱹ ᱯᱚᱨᱮ ᱦᱚᱭᱛᱳ ᱟᱨ ᱢᱤᱫᱴᱟᱝ ᱥᱤᱱ ᱢᱮᱱᱟᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱵᱷᱤᱞᱮᱱ ᱱᱟᱭᱤᱠᱟ ᱥᱤᱸᱫᱩᱨᱮ ᱦᱚᱨᱚᱜ ᱟᱭ ᱠᱟᱱᱟᱭ᱾ ᱩᱨᱢᱤᱞᱟ ᱫᱤ ᱱᱚᱰᱮ ᱟᱹᱰᱤ ᱢᱚᱡᱽ ᱚᱵᱷᱤᱱᱚᱭ ᱠᱟᱫᱟ, ᱚᱱᱟ ᱥᱟᱶᱛᱮ ᱟᱡ ᱜᱚᱜᱚᱣᱟᱜ ᱢᱟᱛᱚ ᱠᱳᱱᱳ ᱡᱚᱵᱟᱵ ᱵᱟᱹᱱᱩᱜᱼᱟ, ᱟᱹᱰᱤ ᱢᱚᱡᱽ ᱦᱩᱭ ᱠᱟᱱᱟ᱾ ᱛᱚ ᱱᱚᱣᱟ ᱪᱮᱫ ᱜᱚᱞᱯᱚ ᱠᱟᱱᱟ, ᱯᱩᱨᱟᱹ ᱥᱤᱱᱮᱢᱟ ᱧᱮᱞ ᱞᱟᱹᱜᱤᱫ ᱟᱯᱮ ᱦᱤᱡᱩᱜ ᱞᱟᱜᱟᱣ ᱯᱮᱭᱟ ᱵᱳᱞᱯᱩᱨ ᱜᱤᱛᱟᱧᱡᱚᱞᱤ ᱥᱤᱱᱮᱢᱟ ᱦᱚᱞ᱾ ᱛᱚ ᱡᱚᱛᱚ ᱦᱚᱲ ᱦᱤᱡᱩᱜ ᱯᱮ, 22 ᱛᱟᱹᱨᱤᱠᱷ ᱚᱵᱫᱤ ᱡᱟᱹᱱᱤᱡ ᱦᱩᱭᱩᱜᱼᱟ, ᱤᱧ ᱦᱚᱸ ᱴᱷᱤᱠ ᱫᱚ ᱵᱟᱹᱧ ᱵᱟᱲᱟᱭᱟ, 22 ᱛᱟᱹᱨᱤᱠᱷ ᱦᱟᱹᱵᱤᱡ ᱠᱟᱱ ᱜᱮᱭᱟ, ᱚᱱᱟᱜᱮ ᱫᱟᱫᱟᱭ ᱞᱟᱹᱭ ᱟᱹᱫᱤᱧᱟᱭ᱾ ᱛᱚ ᱴᱷᱤᱠ ᱜᱮᱭᱟ, ᱛᱟᱦᱚᱞᱮ ᱟᱵᱚᱣᱟᱜ ᱥᱤᱱᱮᱢᱟ ᱧᱮᱞ ᱟᱵᱚᱱ ᱡᱚᱛᱚ ᱦᱚᱲ, ᱴᱷᱤᱠ ᱜᱮᱭᱟ? ᱛᱚ ᱯᱷᱟᱭᱱᱟᱞᱤ ᱨᱟᱥᱛᱟ ᱨᱟᱥᱛᱟ ᱛᱮᱢ ᱪᱟᱞᱟᱜᱼᱟ᱾ ᱤᱧ ᱫᱚ ᱥᱚᱨᱵᱚ ᱢᱚᱝᱜᱚᱞ ᱵᱟᱠᱷᱟᱱ ᱪᱟᱣᱢᱤᱱ ᱴᱟᱣᱢᱤᱱ ᱡᱟᱦᱟᱱᱟᱜ ᱮᱴᱟᱜ ᱫᱚ ᱪᱟᱣᱢᱤᱱ ᱴᱟᱣᱢᱤᱱ ᱫᱚ ᱚᱠᱟᱨᱮᱢ ᱪᱮᱫ ᱮᱢ ᱟᱹᱭᱠᱟᱹᱣ ᱫᱟ ᱞᱟᱹᱭ ᱢᱮ? ᱵᱷᱟᱜᱮ ᱜᱮ ᱧᱮᱞ ᱠᱮᱫᱟ? ᱴᱷᱤᱠ ᱜᱮᱭᱟ, ᱟᱨ ᱪᱮᱫ? ᱯᱨᱚᱛᱷᱚᱢ ᱠᱟᱛᱷᱟ ᱦᱩᱭᱩᱜ ᱠᱟᱱᱟ, ᱢᱤᱫᱴᱟᱝ ᱥᱟᱱᱛᱟᱲᱤ ᱯᱷᱤᱞᱢ ᱥᱮ ᱜᱤᱛᱟᱧᱡᱚᱞᱤ ᱨᱮ ᱢᱟᱱᱮ ᱧᱮᱞ ᱦᱩᱭᱱᱟ, ᱚᱱᱟ ᱟᱹᱰᱤ ᱢᱟᱨᱟᱝ ᱠᱟᱛᱷᱟ᱾ ᱨᱟᱹᱥᱠᱟᱹ ᱮᱠᱫᱚᱢ᱾ ᱟᱞᱮᱭᱟᱜ ᱫᱚ᱾ ᱛᱟᱭᱚᱢ ᱥᱮᱫ ᱨᱮ ᱠᱚᱭᱚᱜ, ᱚᱠᱟᱭ ᱱᱟᱠᱤᱱ ᱱᱟ? ᱦᱟᱱᱠᱤᱱ ᱛᱚᱨᱟ, ᱦᱟᱱᱠᱤᱱ ᱛᱚᱨᱟ᱾ ᱛᱟᱭᱚᱢ ᱨᱮ᱾ ᱮᱵᱟ! ᱧᱮᱞ ᱠᱮᱫᱟ? ᱦᱮᱸ, ᱪᱮᱫ ᱞᱮᱠᱟ ᱵᱤᱱ ᱧᱮᱞ ᱠᱮᱫᱟ ᱞᱟᱹᱭ ᱵᱤᱱ? ᱦᱮᱸ? ᱟᱵᱚ ᱪᱷᱚᱵᱤ ᱵᱚᱱ ᱛᱩᱞᱟᱹᱣ ᱪᱚ᱾ ᱤᱧ ᱛᱩᱞᱟᱹᱣ ᱠᱮᱫᱟ᱾ ᱵᱟᱝ, ᱟᱢ ᱯᱚᱨᱤᱥᱠᱟᱨ ᱥᱟᱺᱦᱤᱡ, ᱢᱟᱱᱮ, ᱠᱟᱹᱴᱤᱡ ᱞᱟᱹᱭ ᱢᱮ, ᱟᱢᱟᱜ ᱪᱮᱫ ᱞᱮᱠᱟᱢ ᱟᱹᱭᱠᱟᱹᱣ ᱠᱮᱫᱟ? ᱚᱯᱤᱱᱤᱭᱚᱱ᱾ ᱤᱧ ᱫᱚ ᱞᱟᱦᱟ ᱠᱷᱚᱱᱤᱧ ᱧᱮᱞ ᱠᱟᱫᱟ ᱰᱤᱨᱮᱠᱥᱚᱱ᱾ ᱟᱫᱚ ᱱᱤᱭᱟᱹᱴᱟᱜ ᱦᱚᱸ ᱱᱚᱣᱟ ᱫᱚ ᱪᱷᱚᱵᱤ ᱠᱳᱣᱟᱞᱤᱴᱤ ᱡᱮᱢᱚᱱ ᱵᱷᱟᱜᱮ ᱜᱮᱭᱟ, ᱠᱤᱱᱛᱩ ᱰᱤᱨᱮᱠᱥᱚᱱ ᱠᱤᱪᱷᱩ ᱠᱤᱪᱷᱩ ᱡᱟᱭᱜᱟ ᱨᱮ ᱡᱮᱢᱚᱱ ᱮᱰᱤᱴ ᱦᱚᱸ ᱤᱭᱟᱹ ᱜᱮᱭᱟ ᱠᱟᱹᱴᱤᱡ᱾ ᱠᱟᱹᱴᱤᱡ᱾ ᱞᱳ ᱠᱳᱣᱟᱞᱤᱴᱤ, ᱚᱱᱟ ᱫᱚ ᱞᱟᱹᱭ ᱜᱟᱱᱚᱜᱼᱟ ᱪᱮᱫ ᱤᱧ ᱞᱟᱹᱭᱟ᱾ ᱟᱨ ᱢᱟᱱᱮ, ᱟᱵᱚ ᱡᱟᱦᱟᱸ ᱵᱟᱝᱞᱟ ᱥᱤᱱᱮᱢᱟ ᱧᱮᱞ ᱠᱟᱛᱮ ᱡᱟᱦᱟᱸ ᱞᱮᱠᱟ ᱯᱷᱤᱞᱴᱟ ᱵᱩᱡᱷᱟᱹᱜ ᱜᱮᱭᱟ, ᱦᱮᱸ᱾ ᱢᱟᱱᱮ ᱡᱟᱦᱟᱸ ᱩᱱᱠᱩᱣᱟᱜ ᱤᱭᱟᱹ ᱨᱮᱱᱟᱜ, ᱫᱮᱠᱷᱚ, ᱯᱨᱚᱛᱷᱚᱢ ᱠᱟᱛᱷᱟ ᱦᱩᱭᱩᱜ ᱠᱟᱱᱟ, ᱱᱚᱣᱟ ᱦᱚᱸ ᱵᱩᱡᱷᱟᱹᱣ ᱠᱟᱱ ᱜᱮᱭᱟ᱾ ᱦᱮᱸ᱾ ᱟᱨ ᱱᱚᱣᱟ ᱡᱟᱦᱟᱸ ᱱᱚᱣᱟ ᱞᱟᱦᱟ ᱟᱢᱜᱮ ᱤᱧᱤᱡ ᱨᱳᱢᱤᱭᱳ ᱡᱟᱦᱟᱸ ᱠᱚ ᱵᱮᱱᱟᱣ ᱠᱟᱫᱟ, ᱚᱱᱟ ᱵᱚᱨᱚᱝ ᱟᱹᱰᱤ, ᱱᱚᱣᱟ ᱠᱷᱚᱱ ᱫᱚ ᱟᱨᱚ ᱠᱷᱟᱨᱟᱯ ᱜᱮᱭᱟ ᱤᱭᱟᱹᱴᱟᱜ᱾ ᱢᱟᱱᱮ ᱩᱱᱟᱹᱜ ᱚᱱᱟ ᱫᱚ, ᱪᱮᱫ ᱤᱧ ᱞᱟᱹᱭᱟ, ᱦᱟᱱᱟ ᱫᱚ ᱛᱷᱨᱤᱞᱟᱨ ᱢᱩᱵᱷᱤ ᱛᱚ, ᱱᱚᱣᱟ ᱦᱚᱸ ᱛᱷᱨᱤᱞᱟᱨ ᱫᱚ ᱛᱷᱨᱤᱞᱟᱨ ᱜᱮ, ᱠᱤᱱᱛᱩ ᱢᱟᱱᱮ ᱛᱚᱵᱩᱣ ᱪᱮᱫ ᱤᱧ ᱞᱟᱹᱭᱟ, ᱥᱟᱱᱛᱟᱲᱤ ᱯᱷᱤᱞᱢ ᱠᱟᱱᱟ, ᱚᱱᱟ ᱦᱤᱥᱟᱹᱵ ᱛᱮᱫᱚ ᱵᱚᱦᱩ ᱵᱷᱟᱜᱮ ᱦᱩᱭ ᱠᱟᱱᱟ᱾ ᱮᱠᱫᱚᱢ ᱯᱩᱨᱟᱹ᱾ ᱦᱮᱸ᱾ ᱧᱮᱞ ᱫᱟᱲᱮᱭᱟᱜᱼᱟ ᱠᱚ, ᱦᱮᱡ ᱫᱟᱲᱮᱭᱟᱜᱼᱟ ᱠᱚ᱾ ᱡᱚᱛᱚ ᱦᱚᱲ ᱧᱮᱞ ᱯᱮ, ᱚᱵᱚᱥᱥᱳᱭ ᱟᱵᱚᱣᱟᱜ ᱯᱷᱤᱞᱢ ᱟᱵᱚ ᱠᱷᱟᱹᱛᱤᱨ ᱫᱚ ᱯᱨᱚᱢᱳᱴ ᱯᱮ ᱡᱚᱛᱚ ᱦᱚᱲ᱾ ᱳᱠᱮ, ᱟᱭᱢᱟ ᱥᱟᱨᱦᱟᱣ ᱫᱟ᱾ ᱛᱚ ᱛᱮᱦᱮᱧ ᱡᱟᱦᱟᱸ ᱥᱤᱱᱮᱢᱟ ᱦᱩᱭᱱᱟ, ᱧᱮᱞ ᱠᱮᱫᱟᱞᱮ ᱦᱚᱠ ᱨᱮᱱᱟᱜ ᱞᱟᱹᱲᱦᱟᱹᱭ᱾ ᱛᱚ ᱚᱱᱟ ᱨᱮ ᱱᱚᱜᱼᱚᱭ ᱜᱚᱝᱠᱮ ᱞᱮ ᱧᱟᱢ ᱠᱟᱫᱮᱭᱟᱹᱧ, ᱚᱱᱟ ᱨᱮᱱ ᱦᱤᱨᱳ᱾ ᱛᱚ ᱡᱚᱦᱟᱨ ᱜᱮ ᱫᱟ᱾ ᱡᱚᱦᱟᱨ, ᱡᱚᱦᱟᱨ᱾ ᱛᱚ ᱫᱟ, ᱱᱚᱣᱟ ᱡᱟᱹᱱᱤᱡ ᱱᱚᱰᱮ ᱦᱚᱸ ᱯᱷᱟᱥᱴ ᱥᱤᱱᱮᱢᱟ ᱠᱟᱱᱟ, ᱱᱚᱰᱮ ᱜᱤᱛᱟᱧᱡᱚᱞᱤ? ᱦᱮᱸ, ᱱᱚᱰᱮ ᱜᱤᱛᱟᱧᱡᱚᱞᱤ ᱫᱚ ᱯᱨᱚᱛᱷᱚᱢ ᱵᱟᱨ ᱞᱟᱜᱟᱣ ᱠᱟᱱᱟ᱾ ᱦᱮᱸ, ᱛᱚ ᱪᱮᱫᱠᱟᱢ ᱟᱹᱭᱠᱟᱹᱣ ᱫᱟ ᱟᱢ, ᱢᱟᱱᱮ? ᱟᱹᱰᱤ ᱨᱟᱹᱥᱠᱟᱹ, ᱟᱯᱮ ᱱᱩᱱᱟᱹᱜ ᱥᱟᱸᱜᱮ ᱛᱮᱦᱮᱧ ᱧᱮᱞ ᱞᱟᱹᱜᱤᱫ ᱯᱮ ᱦᱮᱡ ᱞᱮᱱᱟ, ᱱᱚᱣᱟ ᱥᱤᱱᱮᱢᱟ ᱧᱮᱞ ᱞᱟᱹᱜᱤᱫ᱾ ᱟᱨ ᱤᱧ ᱦᱚᱸ ᱪᱩᱯᱪᱟᱯ ᱟᱯᱮ ᱛᱟᱞᱟᱨᱤᱧ ᱫᱩᱲᱩᱵ ᱟᱠᱟᱱ ᱛᱟᱦᱮᱸᱜᱼᱟ ᱥᱤᱱᱮᱢᱟ ᱧᱮᱞ ᱠᱟᱛᱮ᱾ ᱟᱹᱰᱤ ᱨᱟᱹᱥᱠᱟᱹᱧ ᱵᱩᱡᱷᱟᱹᱣ ᱠᱮᱫᱟ, ᱦᱚᱲ ᱠᱚ ᱨᱟᱹᱥᱠᱟᱹᱜ ᱠᱟᱱ ᱛᱟᱦᱮᱸᱜᱼᱟ, ᱵᱷᱟᱵᱽᱱᱟᱜ ᱠᱟᱱ ᱛᱟᱦᱮᱸᱜ ᱠᱚ᱾ ᱟᱨ ᱚᱱᱟ ᱥᱟᱶᱛᱮ ᱤᱧ ᱦᱚᱸ ᱛᱮᱦᱮᱧ ᱫᱚ ᱢᱟᱱᱮ ᱫᱚᱨᱥᱚᱠ ᱜᱤᱧ ᱛᱟᱦᱮᱸ ᱠᱟᱱᱟ ᱚᱸᱰᱮ ᱫᱚ᱾ ᱵᱷᱤᱛᱨᱤ ᱨᱮᱫᱚ ᱤᱧ ᱫᱚ ᱢᱟᱱᱮ ᱵᱟᱝ ᱢᱚᱱᱮ ᱦᱩᱭᱩᱜ ᱠᱟᱱ ᱛᱤᱧ ᱛᱟᱦᱮᱸᱜᱼᱟ ᱡᱮ ᱤᱧᱤᱧ ᱚᱵᱷᱤᱱᱚᱭ ᱟᱠᱟᱫ ᱱᱚᱣᱟ ᱨᱮ᱾ ᱤᱧ ᱦᱚᱸ ᱨᱟᱹᱥᱠᱟᱹ ᱜᱷᱟᱹᱲᱤᱡ ᱤᱧ ᱨᱟᱹᱥᱠᱟᱹᱜ ᱠᱟᱱ ᱛᱟᱦᱮᱸᱜᱼᱟ ᱟᱨ ᱵᱷᱟᱵᱽᱱᱟ ᱥᱤᱱ ᱨᱮ ᱤᱧ ᱦᱚᱸᱧ ᱵᱷᱟᱵᱽᱱᱟᱜ ᱠᱟᱱ ᱛᱟᱦᱮᱸᱜ᱾ ᱚᱱᱟᱜᱮ᱾ ᱟᱯᱮ ᱛᱟᱞᱟᱨᱮ ᱤᱧ ᱦᱚᱸ ᱫᱚᱨᱥᱚᱠ ᱛᱟᱞᱟᱨᱤᱧ ᱟᱫ ᱟᱠᱟᱱ ᱛᱟᱦᱮᱸᱜ᱾ ᱛᱚ ᱚᱱᱟᱜᱮ ᱤᱧ ᱦᱚᱸᱧ ᱞᱟᱹᱭᱟᱹᱧ, ᱟᱯᱮ ᱦᱚᱸ ᱡᱚᱛᱚ ᱦᱚᱲ ᱧᱮᱧᱮᱞ ᱦᱤᱡᱩᱜ ᱯᱮ᱾ ᱫᱟᱫᱟᱣᱟᱜ ᱥᱤᱱᱮᱢᱟ ᱟᱵᱚᱨᱮᱱ ᱠᱟᱱ ᱜᱮᱭᱟᱭ, ᱟᱵᱚᱣᱟᱜ ᱠᱟᱱ ᱜᱮᱭᱟ᱾ ᱛᱚ ᱱᱚᱝᱠᱟ ᱠᱟᱛᱮ ᱜᱮ ᱟᱵᱚᱣᱟᱜ ᱡᱟᱦᱟᱸ ᱥᱟᱱᱛᱟᱞᱤ ᱤᱱᱰᱟᱥᱴᱨᱤ ᱱᱚᱝᱠᱟ ᱠᱟᱛᱮ ᱜᱮ ᱞᱟᱦᱟ ᱤᱫᱤᱭᱟᱵᱚᱱ᱾ ᱛᱚ ᱚᱱᱟ ᱡᱚᱛᱚ ᱦᱚᱲ ᱡᱩᱫᱤ ᱯᱮ ᱧᱮᱞ ᱛᱟᱵᱚᱱᱟ, ᱦᱤᱡᱩᱜ ᱛᱟᱵᱚᱱ ᱯᱮ, ᱛᱚ ᱱᱚᱣᱟ ᱠᱷᱚᱱ ᱦᱚᱸ ᱢᱚᱡᱽ ᱥᱤᱱᱮᱢᱟ ᱫᱟᱨᱟᱭ ᱠᱟᱱ ᱫᱤᱱ ᱨᱮ ᱟᱨᱦᱚᱸ ᱟᱯᱮ ᱛᱟᱞᱟ ᱨᱮᱞᱮ ᱥᱚᱫᱚᱨ ᱫᱟᱲᱮᱭᱟᱜᱼᱟ᱾ ᱮᱠᱫᱚᱢ᱾ ᱟᱭᱢᱟ ᱥᱟᱨᱦᱟᱣ ᱫᱟ᱾ ᱪᱚᱞᱚ, ᱡᱚᱦᱟᱨ ᱡᱚᱛᱚ ᱠᱚ᱾ ᱛᱚ ᱱᱚᱜᱼᱚᱝᱠᱟ ᱯᱨᱚᱪᱩᱨ ᱠᱟᱛᱷᱟ ᱞᱮ ᱟᱸᱡᱚᱢ ᱠᱮᱫᱟᱞᱮ᱾ ᱦᱮᱸ, ᱪᱮᱫ ᱠᱚ ᱯᱨᱚᱵᱞᱮᱢ᱾ ᱱᱚᱰᱮ ᱪᱷᱚᱵᱤ ᱞᱮᱠᱷᱟᱱ ᱜᱮᱵᱚᱱ ᱟᱨᱵᱚᱱ ᱪᱟᱞᱟᱜᱼᱟ᱾ ᱱᱚᱝᱠᱟᱛᱮ, ᱱᱚᱝᱠᱟᱛᱮ᱾ ᱱᱚᱰᱮ ᱵᱚᱱ ᱪᱷᱚᱵᱤ ᱞᱟᱦᱟᱜᱼᱟ, ᱛᱟᱨᱯᱚᱨ ᱚᱸᱰᱮ ᱵᱚᱱ ᱪᱟᱞᱟᱜᱼᱟ᱾ ᱱᱚᱰᱮ ᱚᱠᱟ ᱨᱮᱵᱚᱱ ᱪᱷᱚᱵᱤᱜᱼᱟ? ᱚᱸᱰᱮ ᱤᱭᱟᱹ ᱢᱮᱱᱟᱜᱼᱟ᱾ ᱟᱸᱠᱟ, ᱦᱮᱸ, ᱯᱳᱥᱴᱟᱨ ᱛᱟᱦᱮᱸ ᱠᱟᱱ ᱫᱚ᱾ ᱱᱤᱭᱟᱹ ᱫᱷᱟᱨᱮ ᱫᱚ ᱵᱟᱹᱱᱩᱜᱼᱟ ᱡᱟᱹᱱᱤᱡ᱾ ᱚᱠᱟ ᱫᱷᱟᱨᱮ, ᱚᱠᱟ ᱴᱷᱮᱱ ᱢᱮᱱᱟᱜᱼᱟ? ᱦᱟᱱᱟᱴᱟᱜ ᱜᱮᱴ ᱨᱮ ᱵᱟᱹᱱᱩᱜᱼᱟ? ᱚᱸᱰᱮ ᱦᱟᱱᱟᱴᱟᱜ ᱜᱮᱴ ᱨᱮᱫᱚ ᱵᱟᱹᱱᱩᱜᱼᱟ, ᱚᱸᱰᱮ ᱦᱚᱸ᱾ ᱛᱚ ᱚᱱᱟᱜᱮ ᱟᱹᱰᱤ ᱢᱚᱡᱽ ᱵᱷᱤᱰᱤᱭᱳ, ᱤᱧ ᱦᱚᱸ ᱤᱱᱟᱹᱜᱤᱧ ᱞᱟᱹᱭᱟ, ᱟᱹᱰᱤ ᱢᱚᱡᱽ ᱥᱤᱱᱮᱢᱟ᱾ ᱤᱧ ᱦᱚᱸ ᱱᱤᱭᱟᱹᱜᱤᱧ ᱞᱟᱹᱭᱟ ᱡᱮ ᱦᱤᱡᱩᱜ ᱯᱮ, ᱧᱮᱞ ᱯᱮ᱾ 22 ᱛᱟᱹᱨᱤᱠᱷ ᱦᱟᱹᱵᱤᱡ ᱦᱩᱭᱩᱜᱼᱟ ᱱᱚᱰᱮ, ᱱᱚᱣᱟ ᱥᱩᱨ ᱥᱩᱯᱩᱨ ᱡᱟᱦᱟᱸᱭ ᱠᱚ ᱢᱮᱱᱟᱜ ᱯᱮᱭᱟ ᱵᱤᱨᱵᱷᱩᱢ ᱡᱮᱞᱟ ᱨᱮ, ᱛᱚ ᱦᱤᱡᱩᱜ ᱯᱮ, ᱧᱮᱞ ᱯᱮ᱾ ᱟᱨ ᱥᱟᱱᱛᱟᱲᱤ ᱥᱤᱱᱮᱢᱟ ᱫᱚ ᱟᱵᱚ ᱜᱮᱵᱚᱱ ᱞᱟᱦᱟ ᱫᱟᱲᱮᱭᱟᱜᱼᱟ, ᱟᱵᱚ ᱞᱮᱠᱟᱱ ᱚᱰᱤᱭᱮᱱᱥ ᱠᱚᱜᱮ ᱠᱚ ᱞᱟᱦᱟ ᱫᱟᱲᱮᱭᱟᱜᱼᱟ᱾ ᱚᱠᱚᱭᱴᱟᱜ ᱵᱚᱱ ᱠᱩᱥᱤᱭᱟᱭ ᱠᱟᱱᱟ? ᱦᱮᱸ? ᱳᱭ, ᱟᱞᱮ ᱱᱩᱭᱴᱟᱜ ᱨᱮᱱ ᱯᱷᱮᱱ ᱦᱩᱭ ᱠᱟᱱᱟᱞᱮ᱾ ᱪᱚᱞᱚ᱾ ᱵᱷᱟᱜᱮ ᱮᱠᱴᱤᱝ ᱠᱟᱫᱟᱭ᱾ ᱠᱷᱩᱵ ᱥᱩᱱᱫᱚᱨ, ᱟᱹᱰᱤ ᱪᱮᱦᱨᱟ ᱮᱠᱴᱤᱝ ᱠᱟᱫᱟᱭ᱾ ᱥᱟᱢᱱᱟ ᱥᱟᱢᱱᱤ ᱫᱚ ᱵᱟᱞᱮ ᱧᱟᱢ ᱠᱟᱫᱮᱭᱟ, ᱡᱩᱫᱤ ᱞᱮ ᱧᱟᱢ ᱠᱮᱭᱟ ᱯᱨᱚᱪᱩᱨ ᱦᱩᱱᱟᱹᱝ ᱪᱷᱚᱵᱤ ᱠᱚᱞᱮ ᱛᱩᱞᱟᱹᱣ ᱠᱚᱜ ᱠᱮᱭᱟᱞᱮ᱾ ᱛᱚ ᱳᱵᱷᱟᱨᱚᱞ ᱡᱚᱛᱚ ᱦᱚᱲᱟᱜ ᱜᱮ ᱚᱵᱷᱤᱱᱚᱭ ᱟᱹᱰᱤ ᱢᱚᱡᱽ᱾ ᱟᱨ ᱦᱮᱸ, ᱢᱤᱫᱴᱮᱱ ᱠᱟᱛᱷᱟ ᱦᱩᱭᱩᱜ ᱠᱟᱱᱟ, ᱥᱟᱹᱨᱤᱜᱮ ᱟᱵᱚ ᱥᱟᱱᱛᱟᱲ ᱫᱚ ᱥᱟᱱᱛᱟᱲ ᱞᱮᱠᱟ ᱛᱮᱜᱮ ᱵᱚᱱ ᱧᱮᱞ ᱢᱟ᱾ ᱵᱟ ᱱᱚᱣᱟ ᱟᱞᱚᱵᱚᱱ ᱞᱟᱹᱭ ᱢᱟ ᱡᱮ ᱯᱩᱥᱯᱟ 2 ᱞᱮᱠᱟ ᱵᱟᱝ ᱦᱩᱭᱩᱜ ᱠᱟᱱᱟ ᱥᱮ KGF ᱞᱮᱠᱟ ᱵᱟᱝ ᱦᱩᱭᱩᱜ ᱠᱟᱱᱟ, ᱚᱱᱟ ᱫᱚ ᱟᱞᱚᱵᱚᱱ ᱞᱟᱹᱭ ᱢᱟ᱾ ᱟᱵᱚ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱜᱮᱵᱚᱱ ᱧᱮᱞ ᱢᱟ, ᱦᱳᱭ ᱥᱮ? ᱩᱭ ᱛᱟᱞᱮ ᱟᱞᱮᱨᱮᱱ ᱢᱟᱱᱮ ᱦᱤᱨᱳ, ᱱᱩᱭᱴᱟᱜ ᱦᱤᱨᱳ ᱛᱟᱞᱮ᱾ ᱛᱚ ᱯᱨᱚᱪᱩᱨ ᱟᱞᱮ ᱱᱩᱭᱴᱟᱜ ᱞᱮ ᱠᱩᱥᱤ ᱠᱟᱫᱮᱭᱟᱞᱮ᱾ ᱵᱟᱭ ᱮᱱᱤ ᱪᱟᱱᱥ ᱡᱩᱫᱤ ᱱᱩᱭ ᱴᱷᱮᱱ ᱱᱚᱣᱟ ᱵᱷᱤᱰᱤᱭᱳ ᱪᱟᱞᱟᱜᱼᱟ, ᱫᱟᱭᱟ ᱠᱟᱛᱮ ᱪᱷᱚᱵᱤ ᱛᱩᱞᱟᱹᱣ ᱨᱮᱱᱟᱜ ᱫᱟᱣ ᱞᱮ ᱧᱟᱢ ᱢᱟᱞᱮ᱾ ᱛᱚ ᱴᱷᱤᱠ ᱜᱮᱭᱟ᱾ ᱧᱮᱞ ᱯᱮ, ᱱᱚᱰᱮ ᱵᱟᱵᱟ ᱨᱮᱱ ᱢᱤᱨᱩ ᱛᱟᱭ, ᱱᱩᱭᱟᱜ ᱰᱤᱨᱮᱠᱥᱚᱱ ᱛᱮ ᱪᱷᱚᱵᱤ ᱪᱟᱞᱟᱜ ᱠᱟᱱᱟ ᱡᱮ ᱱᱚᱝᱠᱟ ᱠᱟᱛᱮ ᱪᱷᱚᱵᱤ ᱦᱩᱭᱩᱜᱼᱟ᱾ ᱱᱚᱝᱠᱟ ᱡᱩᱫᱤ ᱠᱟᱹᱴᱤᱡ ᱠᱷᱚᱱᱟᱜ ᱡᱩᱫᱤ ᱚᱱᱠᱟ ᱟᱵᱚ ᱥᱟᱱᱛᱟᱲ ᱪᱮᱛᱟᱱ, ᱢᱟᱱᱮ ᱟᱵᱚᱣᱟᱜ ᱚᱞ ᱟᱹᱨᱤ, ᱟᱵᱚᱣᱟᱜ ᱨᱚᱲ ᱪᱮᱛᱟᱱ ᱱᱚᱝᱠᱟ ᱫᱩᱞᱟᱹᱲ ᱡᱩᱫᱤ ᱵᱚᱱ ᱫᱚᱦᱚᱭᱟ ᱵᱚᱱ ᱱᱩᱭ ᱜᱤᱫᱽᱨᱟᱹ ᱞᱮᱠᱟ, ᱛᱟᱦᱚᱞᱮ ᱪᱮᱫ ᱤᱧ ᱞᱟᱹᱭᱟ, ᱟᱵᱚᱣᱟᱜ ᱥᱟᱱᱛᱟᱲ ᱥᱚᱢᱟᱡᱽ ᱚᱵᱷᱤᱭᱟᱥᱞᱤ ᱟᱹᱰᱤ ᱪᱮᱛᱟᱱ ᱪᱟᱞᱟᱜᱼᱟ᱾ ᱯᱩᱪᱠᱩ, ᱟ ᱯᱩᱪᱩ, ᱯᱩᱪᱩ, ᱟ ᱵᱩᱱᱩ, ᱦᱟᱭ ᱢᱮ᱾ ᱚ, ᱴᱷᱤᱠ ᱜᱮᱭᱟ, ᱢᱟ ᱪᱷᱚᱵᱤ ᱢᱮ, ᱪᱷᱚᱵᱤ ᱛᱩᱞᱟᱹᱣ ᱢᱮ᱾ ᱴᱷᱤᱠ ᱜᱮᱭᱟ᱾ ᱛᱚ ᱫᱟᱫᱟ, ᱛᱚ ᱪᱟᱭ ᱠᱷᱟᱣᱟᱣᱟᱫ ᱞᱮᱭᱟ ᱟᱞᱮ᱾ ᱟᱡᱨᱮ, ᱟᱢ ᱥᱟᱵ ᱢᱮ᱾ ᱪᱟᱭ ᱠᱷᱟᱣᱟᱣᱟᱫ ᱞᱮᱭᱟ ᱵᱮᱪᱟᱨᱟ, ᱠᱷᱚᱨᱪᱟᱭᱮᱫ ᱛᱟᱭᱟᱞᱮ ᱯᱚᱭᱥᱟ᱾ ᱵᱩᱱᱩ ᱛᱟᱠᱚ ᱮᱭᱴᱩᱠᱩ ᱫᱚ, ᱚᱱᱟ ᱫᱚ ᱚᱫᱷᱤᱠᱟᱨ ᱠᱟᱱ ᱛᱟᱠᱚᱣᱟ, ᱡᱚᱱᱢᱚᱜᱚᱛᱚ᱾ ᱜᱷᱚᱴᱚᱱᱟ ᱫᱚ ᱱᱚᱝᱠᱟ ᱠᱟᱱᱟ, ᱵᱟᱞᱮ ᱡᱚᱢ ᱠᱮᱭᱟ ᱟᱥᱚᱞᱮ, ᱵᱤᱱ ᱡᱚᱢ ᱛᱮᱞᱮ ᱦᱮᱡ ᱠᱟᱱᱟᱞᱮ᱾ ᱤᱧ ᱫᱚ ᱛᱚᱵᱩ ᱠᱷᱟᱹᱡᱟᱹᱲᱤᱧ ᱡᱚᱢ ᱠᱟᱫᱟ, ᱤᱧ ᱟᱨ ᱢᱤᱱᱩ ᱫᱚ ᱠᱷᱟᱹᱡᱟᱹᱲᱤ ᱞᱤᱧ ᱡᱚᱢ ᱠᱟᱫᱟ᱾ ᱟᱢ ᱪᱮᱫ ᱮᱢ ᱡᱚᱢ ᱠᱟᱫᱟ? ᱠᱷᱟᱹᱡᱟᱹᱲᱤ ᱡᱚᱢ ᱠᱟᱫᱟᱭ᱾ ᱟᱢ? ᱪᱤᱲᱮ ᱵᱷᱟᱡᱟ᱾ ᱪᱤᱲᱮ ᱵᱷᱟᱡᱟ ᱢᱟᱱᱮ ᱛᱟᱵᱮᱱ ᱦᱚᱸ ᱵᱟᱝ, ᱚᱱᱟ ᱡᱟᱦᱟᱸ ᱯᱮᱠᱮᱴ ᱨᱮ 5 ᱴᱟᱠᱟ ᱨᱮᱱᱟᱜ ᱵᱟᱝ ᱛᱟᱦᱮᱱᱟ, ᱚᱱᱮ ᱚᱱᱟ ᱡᱚᱢ ᱠᱟᱛᱮ ᱦᱮᱡ ᱠᱟᱱᱟ᱾ ᱢᱟᱱᱮ ᱚᱱᱟ ᱦᱚᱠ ᱨᱮᱱᱟᱜ ᱞᱟᱹᱲᱦᱟᱹᱭ ᱧᱮᱞ ᱞᱟᱹᱜᱤᱫ ᱛᱤᱱᱟᱹᱜ ᱥᱚᱠ ᱵᱟᱝ, ᱦᱮᱸ? ᱪᱮᱫ ᱞᱮᱠᱟ ᱠᱟᱛᱮ ᱡᱤᱨᱤ ᱦᱟᱸᱜ ᱟᱭᱟᱜ ᱟᱹᱭᱫᱟᱹᱨ ᱮ ᱦᱟᱛᱟᱣᱟ, ᱚᱱᱮ ᱚᱱᱟᱭ ᱥᱮᱬᱟ ᱠᱟᱜ ᱠᱟᱱᱟ᱾ ᱡᱩᱫᱽᱫᱷᱚ, ᱠᱷᱟᱹᱯᱟᱹᱨᱤ ᱛᱟᱯᱟᱢ ᱦᱩᱭᱩᱜᱼᱟ, ᱵᱟᱠᱷᱟᱱ ᱫᱚ ᱱᱤᱛᱚᱜ ᱫᱚ ᱟᱫᱚ ᱟᱵᱚ ᱫᱚ ᱟᱵᱚᱣᱟᱜ ᱟᱹᱭᱫᱟᱹᱨ ᱵᱟᱵᱚᱱ ᱧᱟᱢᱟ, ᱵᱩᱡᱽ? ᱛᱚ ᱡᱟᱦᱟᱸ ᱜᱮ ᱦᱟᱛᱟᱣ ᱦᱩᱭᱩᱜᱼᱟ, ᱞᱟᱹᱲᱦᱟᱹᱭ ᱠᱟᱛᱮ ᱦᱟᱛᱟᱣ ᱦᱩᱭᱩᱜᱼᱟ᱾ ᱵᱮᱥ ᱵᱮᱥ ᱫᱚ ᱵᱟᱠᱚ ᱮᱢᱟ ᱵᱚᱱᱟ ᱚᱠᱚᱭ ᱦᱚᱸ, ᱵᱩᱡᱽ? ᱡᱚᱢ ᱞᱟᱹᱜᱤᱫ ᱞᱮ ᱨᱮᱸᱜᱮᱡ ᱠᱟᱱᱟ᱾ ᱛᱚ ᱦᱮᱡ ᱠᱟᱱᱟᱞᱮ ᱨᱩᱢ, ᱨᱩᱢ ᱫᱚ ᱢᱟᱱᱮ ᱦᱳᱥᱴᱮᱞ ᱠᱮᱢᱯᱟᱥ ᱞᱮ ᱦᱮᱡ ᱠᱟᱱᱟ᱾ ᱟᱨ ᱱᱚᱜᱼᱚᱭ ᱯᱤᱴᱷᱟᱹ ᱠᱚ ᱟᱹᱜᱩᱣᱟᱫ ᱞᱮᱭᱟ, ᱢᱤᱫᱴᱮᱱ ᱜᱟᱛᱮᱭ ᱟᱹᱜᱩᱣᱟᱫ ᱞᱮᱭᱟ᱾ ᱟᱞᱮ ᱱᱚᱰᱮ ᱟᱞᱮ ᱯᱮ ᱦᱚᱲ ᱟᱨ ᱡᱤᱨᱤ ᱦᱤᱨᱤ ᱠᱚᱱᱤᱠᱟ ᱛᱟᱹᱠᱤᱱ ᱩᱱᱠᱤᱱ᱾ ᱛᱚ ᱵᱷᱤᱱᱟᱹᱭᱮᱱᱟᱞᱮ ᱡᱚᱛᱚ ᱦᱚᱲ, ᱚᱱᱟ ᱯᱤᱴᱷᱟᱹ ᱠᱚ ᱮᱢ ᱦᱚᱴᱚᱣᱟᱫ ᱞᱮᱠᱷᱟᱱ ᱫᱚ ᱟᱫᱚ ᱱᱚᱜᱼᱚᱭ ᱧᱟᱢ ᱠᱮᱫᱟᱞᱮ᱾ ᱯᱮ ᱧᱮᱞᱟ ᱦᱟᱸᱜ᱾ ᱦᱮᱸ? ᱟᱨ ᱱᱚᱣᱟ ᱵᱷᱤᱰᱤᱭᱳ ᱧᱮᱞᱟ ᱛᱚ, ᱟᱨ ᱞᱟᱹᱭᱟ ᱯᱤᱴᱷᱟᱹ ᱠᱚ ᱟᱹᱜᱩ ᱠᱟᱜᱼᱟ ᱟᱨ ᱡᱚᱢ ᱠᱮᱫᱟ ᱪᱟᱞᱟᱜ ᱠᱟᱱᱟ᱾ ᱛᱚ ᱩᱱᱟᱹᱜ ᱜᱚᱴᱟ ᱦᱳᱥᱴᱮᱞ ᱨᱮ ᱞᱟᱹᱜᱤᱫ ᱫᱚ ᱚᱠᱚᱭ ᱠᱚ ᱟᱹᱜᱩ ᱠᱮᱭᱟ ᱠᱚ? ᱡᱟᱦᱟᱸᱭ ᱜᱮ ᱱᱚᱰᱮ ᱛᱟᱯᱮ ᱱᱚᱣᱟ ᱥᱩᱨ ᱥᱩᱯᱩᱨ ᱚᱲᱟᱜ ᱛᱟᱯᱮ, ᱟᱯᱮ ᱯᱤᱴᱷᱟᱹ ᱵᱟᱯᱮ ᱮᱢᱚᱜ ᱟᱯᱮ? ᱛᱚ ᱡᱟᱠ ᱜᱮ, ᱚᱱᱟᱜᱮ ᱡᱟᱦᱟᱸᱭ ᱠᱚ ᱮᱜᱮᱨ ᱠᱮᱫ ᱠᱚ, ᱩᱱᱠᱩ ᱫᱚ ᱵᱩᱡᱽ ᱟᱠᱚ ᱦᱟᱸᱜ ᱱᱚᱣᱟ ᱵᱷᱤᱰᱤᱭᱳ ᱛᱮᱜᱮ᱾ ᱛᱚ ᱟᱹᱰᱤ ᱢᱚᱡᱽ ᱱᱚᱣᱟ ᱯᱤᱴᱷᱟᱹ ᱥᱤᱵᱤᱞ ᱠᱟᱱᱟ᱾ ᱚᱸᱰᱮ ᱠᱚᱭᱚᱜ ᱠᱤᱱ ᱯᱮ, ᱱᱩᱠᱤᱱ ᱢᱮᱱᱟᱜ ᱠᱤᱱᱟ᱾ ᱥᱤᱵᱤᱞ ᱠᱟᱱᱟ ᱯᱤᱴᱷᱟᱹ? ᱫᱟᱫᱟᱭ ᱟᱹᱜᱩ ᱟᱠᱟᱫ᱾ ᱪᱮᱫ ᱥᱤᱵᱤᱞ ᱠᱟᱱᱟ ᱥᱮ ᱧᱟᱢ ᱠᱮᱫᱟᱢ, ᱚᱠᱟᱴᱟᱜ ᱮᱢ ᱦᱮᱡ ᱟᱠᱟᱱᱟ? ᱟᱪᱪᱷᱟ, ᱛᱚ ᱡᱚᱢ ᱫᱟᱞᱮ, ᱡᱚᱢ ᱞᱮᱜᱮ ᱞᱮ᱾ ᱟᱨ ᱪᱮᱫ ᱤᱧ ᱞᱟᱹᱭᱟ ᱵᱟᱹᱲᱛᱤ ᱠᱟᱛᱷᱟ ᱫᱚ, ᱢᱩᱵᱷᱤᱴᱟ ᱢᱚᱡᱽ ᱜᱮ ᱛᱟᱦᱮᱸ ᱠᱟᱱᱟ᱾ ᱥᱟᱱᱛᱟᱲᱤ ᱯᱷᱤᱞᱢ ᱦᱤᱥᱟᱹᱵ ᱛᱮᱫᱚ ᱥᱚᱛᱛᱤ ᱜᱮ ᱟᱹᱰᱤ ᱢᱚᱡᱽ᱾ ᱟᱵᱚ ᱫᱚ ᱟᱨ ᱠᱟᱹᱴᱤᱡ ᱰᱤᱨᱮᱠᱴᱚᱨ ᱠᱚ ᱟᱨ ᱛᱷᱚᱲᱟ ᱟᱵᱚ ᱥᱴᱨᱚᱝᱚᱜ ᱞᱟᱜᱟᱣ ᱵᱚᱱᱟ᱾ ᱱᱚᱣᱟ ᱜᱮ, ᱯᱨᱚᱯᱷᱮᱥᱚᱱᱟᱞ ᱡᱟᱦᱟᱸᱭ ᱮᱠᱴᱚᱨ ᱮᱠᱴᱨᱮᱥ ᱚᱱᱠᱟᱱ ᱠᱚ ᱦᱩᱭ ᱞᱟᱜᱟᱣ ᱵᱚᱱᱟ᱾ ᱫᱟᱭᱟ ᱠᱟᱛᱮᱧ ᱞᱟᱹᱭᱫᱟ, ᱩᱱᱠᱩ ᱪᱷᱟᱯᱲᱤ ᱴᱟᱯᱲᱤ ᱫᱚ ᱟᱞᱚᱯᱮ ᱱᱟᱭᱤᱠᱟ ᱠᱚᱣᱟ᱾ ᱪᱷᱟᱯᱲᱤ ᱪᱷᱟᱯᱲᱟ ᱱᱩᱠᱩ ᱯᱷᱟᱞᱛᱩ ᱜᱤᱫᱽᱨᱟᱹ ᱟᱞᱚᱯᱮ ᱱᱟᱭᱤᱠᱟ ᱠᱚᱣᱟ᱾ ᱢᱟᱱᱮ ᱪᱮᱫ ᱚᱱᱟ ᱫᱚ? ᱛᱟᱨᱯᱚᱨᱮ ᱟᱫᱚ ᱟᱯᱮ ᱟᱹᱰᱤ ᱦᱚᱲ ᱯᱮ ᱠᱚᱢᱮᱱᱴ ᱟᱯᱮ ᱡᱮ ᱩᱱᱠᱩ ᱠᱚ ᱧᱮᱞᱛᱮᱢ ᱦᱤᱝᱥᱟᱹᱜ ᱠᱟᱱᱟ᱾ ᱵᱟᱝ ᱵᱷᱟᱭ, ᱩᱱᱠᱩ ᱪᱷᱟᱯᱲᱤ ᱪᱷᱟᱯᱲᱟ ᱧᱮᱞᱛᱮ ᱩᱱᱠᱩ ᱢᱤᱫᱴᱟᱝ ᱵᱷᱟᱜᱮ ᱡᱟᱭᱜᱟ ᱨᱮᱠᱚ ᱪᱟᱞᱟᱣ ᱞᱮᱱᱠᱷᱟᱱ, ᱢᱤᱫᱴᱟᱝ ᱥᱟᱹᱨᱤ ᱠᱟᱛᱷᱟᱧ ᱞᱟᱹᱭᱟ, ᱚᱱᱠᱟᱱ ᱠᱚ ᱦᱚᱲ ᱫᱚ ᱟᱠᱚᱣᱟᱜ ᱡᱟᱭᱜᱟ ᱵᱟᱠᱚ ᱥᱟᱵ ᱫᱚᱦᱚ ᱫᱟᱲᱮᱭᱟᱜᱼᱟ ᱠᱚ᱾ ᱟᱨ ᱩᱱᱠᱩ ᱧᱮᱞ ᱛᱮᱫᱚ ᱟᱨ ᱡᱟᱭᱦᱳᱠ, ᱤᱧ ᱫᱚ ᱵᱟᱹᱧ ᱦᱤᱝᱥᱟᱹᱜᱼᱟ, ᱦᱮᱸ ᱥᱮ? ᱛᱚ ᱚᱱᱟᱜᱮ ᱟᱯᱮ ᱪᱮᱥᱴᱟᱭ ᱯᱮ, ᱡᱚᱠᱷᱚᱱ ᱡᱟᱦᱟᱱᱟᱜ ᱯᱷᱤᱞᱢ ᱠᱚ ᱠᱚᱨᱟᱣ, ᱮᱠᱴᱩ ᱯᱨᱚᱯᱷᱮᱥᱚᱱᱟᱞ ᱮᱠᱴᱚᱨ ᱦᱳᱠ ᱥᱮ ᱮᱠᱴᱨᱮᱥ ᱦᱳᱠ, ᱮᱠᱴᱩ ᱯᱨᱚᱯᱷᱮᱥᱚᱱᱟᱞ ᱠᱚ ᱦᱩᱭᱩᱜ ᱢᱟᱠᱚ᱾ ᱟᱨ ᱩᱱᱠᱩ ᱠᱚ ᱦᱩᱭ ᱞᱟᱹᱜᱤᱫ ᱱᱤᱛᱚᱜ ᱪᱤᱠᱟᱹᱜ ᱠᱟᱱᱟ, ᱫᱤᱠᱩ ᱠᱚ ᱟᱹᱰᱤ ᱦᱚᱲ ᱵᱚᱱ ᱞᱟᱹᱭᱫᱟ ᱡᱮ ᱦᱮᱸ, ᱥᱟᱱᱛᱟᱲᱤ ᱮᱞᱵᱟᱢ ᱨᱮ, ᱥᱟᱱᱛᱟᱲᱤ ᱥᱤᱱᱮᱢᱟ ᱨᱮ ᱫᱤᱠᱩ ᱠᱚ ᱮᱠᱴᱤᱝ ᱫᱟᱠᱚ, ᱵᱷᱟᱜᱮ ᱠᱚ ᱮᱠᱴᱤᱝ ᱫᱟ, ᱚᱱᱟ ᱛᱮᱫᱚ ᱠᱚ ᱩᱱᱟᱹᱜ ᱩᱱᱠᱩ ᱠᱚ ᱤᱭᱟᱹᱭᱮᱫᱟ᱾ ᱟᱵᱚ ᱥᱟᱱᱛᱟᱲ ᱡᱩᱫᱤ ᱵᱷᱟᱜᱮ ᱴᱷᱤᱠ ᱵᱟᱵᱚᱱ ᱮᱠᱴᱤᱝᱟ, ᱪᱤᱠᱟᱹᱛᱮ ᱟᱵᱚ ᱢᱤᱫᱴᱮᱱ ᱵᱷᱟᱜᱮ ᱥᱟᱱᱛᱟᱲᱤ ᱯᱷᱤᱞᱢ ᱵᱚᱱ ᱠᱚᱨᱟᱣᱟ? ᱟᱵᱚ ᱥᱟᱱᱛᱟᱲ ᱚᱱᱟ ᱡᱳᱨ ᱜᱮ ᱵᱟᱹᱱᱩᱜ ᱛᱟᱵᱚᱱᱟ᱾ ᱛᱟᱦᱚᱞᱮ ᱥᱟᱵᱷᱟᱵᱤᱠ ᱚᱸᱰᱮ ᱫᱤᱠᱩ ᱠᱚ ᱥᱚᱲᱚ ᱵᱚᱞᱚᱜᱼᱟ᱾ ᱛᱚ ᱟᱵᱚᱣᱟᱜ ᱡᱟᱭᱜᱟ ᱵᱷᱟᱜᱮ ᱴᱷᱤᱠ ᱫᱚᱦᱚ ᱞᱟᱹᱜᱤᱫ ᱛᱚ ᱟᱵᱚ ᱦᱚᱸᱛᱚ ᱠᱷᱟᱴᱟᱜ ᱞᱟᱜᱟᱣ ᱵᱚᱱᱟ, ᱟᱵᱚ ᱦᱚᱸ ᱢᱮᱦᱱᱚᱛ ᱞᱟᱜᱟᱣ ᱵᱚᱱᱟ, ᱟᱵᱚ ᱦᱚᱸ ᱩᱱᱠᱩ ᱞᱮᱠᱟ ᱩᱱᱠᱩᱣᱟᱜ ᱡᱟᱦᱟᱸ ᱜᱩᱱ ᱢᱮᱱᱟᱜ ᱛᱟᱠᱚᱣᱟ, ᱟᱵᱚ ᱦᱚᱸ ᱚᱱᱟ ᱠᱚ ᱜᱩᱱ ᱛᱮᱭᱟᱨ ᱞᱟᱜᱟᱣ ᱵᱚᱱᱟ᱾ ᱟᱵᱚᱣᱟᱜ ᱡᱩᱫᱤ ᱮᱠᱴᱤᱝ ᱨᱮᱱᱟᱜ ᱜᱩᱱ ᱜᱮ ᱵᱟᱝ ᱛᱟᱦᱮᱱᱟ, ᱚᱸᱰᱮ ᱥᱟᱵᱷᱟᱵᱤᱠ ᱵᱷᱟᱵᱮ ᱢᱤᱫᱴᱟᱝ ᱯᱷᱤᱞᱢ ᱵᱷᱟᱜᱮ ᱵᱷᱟᱵᱮ ᱠᱚᱨᱟᱣ ᱞᱟᱹᱜᱤᱫ ᱛᱮ ᱫᱤᱠᱩ, ᱢᱟᱱᱮ ᱪᱮᱫ ᱤᱧ ᱞᱟᱹᱭᱟ, ᱮᱠᱴᱚᱨ ᱮᱠᱴᱨᱮᱥ ᱠᱚ ᱦᱟᱛᱟᱜ ᱟᱠᱚ᱾ ᱛᱚ ᱚᱱᱟ ᱦᱚᱛᱮᱡ ᱛᱮ ᱟᱵᱚ ᱥᱟᱱᱛᱟᱲ ᱠᱚᱦᱚᱸ ᱢᱟᱱᱮ ᱮᱠᱴᱩ ᱵᱷᱟᱜᱮ ᱴᱷᱤᱠ ᱚᱵᱷᱤᱱᱚᱭ ᱨᱮᱱᱟᱜ ᱪᱮᱥᱴᱟ ᱞᱟᱜᱟᱣ ᱵᱚᱱᱟ᱾ ᱟᱨ ᱮᱢᱱᱤ ᱛᱮᱢᱟ ᱟᱵᱚ ᱡᱚᱛᱚ ᱥᱮᱫ ᱠᱷᱚᱱᱟᱜ ᱜᱮ ᱛᱟᱭᱚᱢ ᱨᱮᱜᱮ ᱢᱮᱱᱟᱜ ᱵᱚᱱᱟ, ᱟᱵᱚᱣᱟᱜ ᱡᱩᱢᱤᱫ ᱵᱟᱹᱱᱩᱜ ᱛᱟᱵᱚᱱᱟ᱾ ᱮᱠᱷᱚᱱᱳ ᱟᱹᱰᱤ ᱦᱚᱲ ᱠᱚ ᱱᱤᱭᱟᱹ ᱠᱚ ᱪᱤᱱᱛᱟᱹᱭ ᱜᱮᱭᱟ ᱠᱚ ᱡᱮ ᱮᱱᱮᱡ ᱥᱮᱨᱮᱧ ᱠᱟᱛᱮ ᱟᱵᱟᱨ ᱪᱮᱫ ᱦᱩᱭᱩᱜᱼᱟ, ᱥᱮ ᱱᱚᱣᱟ ᱱᱤᱭᱮ ᱡᱮ ᱯᱟᱲᱦᱟᱣ ᱢᱮᱱᱟᱜᱼᱟ, ᱱᱚᱣᱟ ᱮᱱᱮᱡ ᱥᱮᱨᱮᱧ ᱵᱟᱨᱮᱛᱮ ᱯᱟᱲᱦᱟᱣ ᱢᱮᱱᱟᱜᱼᱟ, ᱟᱵᱚᱣᱟᱜ ᱱᱚᱣᱟ ᱚᱵᱷᱤᱱᱚᱭ ᱵᱟᱨᱮᱛᱮ, ᱱᱚᱣᱟ ᱛᱮᱦᱚᱸ, ᱱᱚᱣᱟ ᱞᱟᱭᱤᱱ ᱛᱮᱦᱚᱸ ᱯᱟᱲᱦᱟᱣ ᱜᱟᱱᱚᱜᱼᱟ, ᱯᱟᱲᱦᱟᱣ ᱠᱟᱛᱮ ᱵᱷᱟᱜᱮ ᱵᱷᱟᱜᱮ ᱡᱟᱭᱜᱟ ᱨᱮᱦᱚᱸ ᱪᱟᱞᱟᱣ ᱜᱟᱱᱚᱜᱼᱟ᱾ ᱠᱤᱱᱛᱩ ᱟᱵᱚ ᱵᱚᱱ ᱞᱟᱹᱭᱟ ᱱᱚᱣᱟ ᱞᱟᱭᱤᱱ ᱛᱮ ᱪᱟᱞᱟᱣ ᱠᱟᱛᱮ ᱪᱮᱫ ᱦᱩᱭᱩᱜᱼᱟ, ᱚᱱᱠᱟᱭᱟᱵᱚᱱ, ᱠᱤᱱᱛᱩ ᱮᱠᱪᱩᱭᱮᱞᱤ ᱚᱱᱟ ᱫᱚ ᱵᱟᱝ ᱠᱟᱱᱟ᱾ ᱥᱚᱛᱛᱤ ᱠᱟᱛᱷᱟᱧ ᱞᱟᱹᱭᱫᱟ, ᱵᱷᱟᱜᱮ ᱴᱷᱤᱠ ᱟᱯᱮ ᱠᱟᱹᱢᱤ ᱯᱮ, ᱵᱷᱟᱜᱮ ᱴᱷᱤᱠ ᱯᱟᱲᱦᱟᱜ ᱯᱮ, ᱚᱱᱟ ᱠᱚ ᱞᱟᱭᱤᱱ ᱛᱮ᱾ ᱤᱧᱟᱹᱜ ᱫᱚ ᱟᱫᱚ ᱠᱤ ᱡᱟᱹᱱᱤ, ᱤᱧ ᱫᱚ ᱟᱹᱰᱤ ᱟᱹᱰᱤ ᱜᱟᱱ ᱜᱮ ᱴᱟᱭᱤᱢ ᱳᱭᱮᱥᱴ ᱠᱟᱱ ᱛᱤᱧᱟᱹ᱾ ᱱᱤᱛᱚᱜ ᱫᱚ ᱤᱧ ᱦᱳᱭᱛᱳ ᱪᱮᱥᱴᱟ ᱞᱮᱠᱷᱟᱡ ᱫᱚ ᱚᱱᱟ ᱞᱟᱭᱤᱱ ᱛᱮ ᱯᱟᱲᱦᱟᱣ ᱫᱟᱲᱮᱭᱟᱜ ᱟᱹᱧ ᱱᱟᱣᱟ ᱠᱟᱨᱛᱮ᱾ ᱛᱚ ᱤᱧ ᱦᱚᱸᱧ ᱪᱮᱥᱴᱟᱭᱟ, ᱚᱱᱠᱟᱱ ᱡᱟᱭᱜᱟ ᱡᱩᱫᱤᱧ ᱧᱟᱢᱟ ᱛᱚ ᱚᱵᱚᱥᱥᱳᱭ ᱤᱧ, ᱪᱮᱫ ᱤᱧ ᱞᱟᱹᱭᱟ, ᱯᱟᱲᱦᱟᱜ ᱟᱹᱧ᱾ ᱛᱚ ᱚᱱᱟᱜᱮ, ᱴᱷᱤᱠ ᱜᱮᱭᱟ, ᱛᱟᱦᱚᱞᱮ ᱪᱚᱞᱚ ᱱᱩᱝᱠᱤᱱ ᱴᱷᱮᱱ ᱠᱷᱚᱱᱟᱜ ᱠᱟᱹᱴᱤᱡ ᱨᱤᱵᱷᱤᱭᱩ ᱵᱚᱱ ᱦᱟᱛᱟᱣ ᱞᱮᱜᱮ᱾ ᱪᱮᱫᱠᱟ ᱵᱤᱱ ᱟᱹᱭᱠᱟᱹᱣ ᱠᱮᱫᱟ ᱛᱮᱦᱮᱧᱟᱜ ᱢᱩᱵᱷᱤ ᱵᱟᱨᱮᱛᱮ ᱵᱟᱨ ᱠᱟᱛᱷᱟ, ᱢᱤᱱᱩ? ᱟᱪᱪᱷᱟ, ᱚᱯᱮ, ᱵᱟᱝ, ᱵᱟᱝ, ᱚᱱᱠᱟ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱫᱮᱠᱷᱚ, ᱟᱵᱚ ᱜᱮ ᱦᱩᱭᱩᱜ ᱠᱟᱱᱟ ᱵᱚᱱ ᱦᱟᱯᱮᱱ ᱫᱤᱱ ᱨᱮ ᱞᱟᱹᱣᱲᱤ᱾ ᱟᱯᱮ ᱜᱮ ᱡᱩᱫᱤ ᱛᱚ ᱱᱚᱝᱠᱟ ᱨᱚᱲ ᱯᱮ ᱵᱚᱛᱚᱨᱟ, ᱱᱚᱝᱠᱟ ᱞᱮᱠᱟ ᱪᱤᱠᱟᱹᱛᱮ ᱦᱩᱭᱩᱜᱼᱟ? ᱱᱚᱛᱮ ᱦᱤᱡᱩᱜ ᱢᱮ, ᱡᱚᱢ ᱡᱚᱢ ᱛᱮᱜᱮ ᱞᱟᱹᱭ ᱢᱮ᱾ ᱱᱚᱛᱮ ᱦᱤᱡᱩᱜ, ᱢᱩᱵᱷᱤ ᱵᱟᱨᱮᱛᱮ ᱨᱤᱵᱷᱤᱭᱩ᱾ ᱟᱨ ᱪᱮᱫ ᱠᱚ ᱵᱷᱩᱞᱮᱢ ᱧᱟᱢ ᱠᱟᱫᱟ, ᱮᱠᱴᱩ ᱚᱱᱟ ᱠᱚ ᱥᱚᱝᱥᱳᱫᱷᱚᱱ, ᱪᱮᱫ ᱠᱟᱛᱮ ᱵᱚᱱ ᱥᱚᱝᱥᱳᱫᱷᱚᱱᱟ? ᱩᱱᱟᱹᱜ ᱜᱤᱧ ᱵᱩᱡᱽ ᱠᱮᱫᱟ, ᱩᱱᱟᱹᱜ ᱫᱚ ᱵᱟᱹᱧ ᱵᱩᱡᱽ ᱠᱮᱫᱟ᱾ ᱞᱟᱹᱭ, ᱢᱟᱱᱮ, ᱠᱤᱪᱷᱩ ᱛᱚ ᱟᱢᱮᱢ ᱞᱟᱹᱭ ᱫᱟᱲᱮᱭᱟᱜᱼᱟ ᱡᱮ, ᱢᱟᱱᱮ, ᱟᱢ ᱱᱤᱭᱟᱹ ᱢᱚᱱᱮ ᱦᱩᱭᱩᱜ ᱛᱟᱢᱟ ᱥᱮ ᱵᱟᱝ ᱡᱮ ᱱᱚᱜᱼᱚ ᱱᱟ ᱥᱟᱱᱛᱟᱲᱤ ᱯᱷᱤᱞᱢ ᱱᱚᱣᱟ ᱞᱟᱭᱤᱱ ᱛᱮᱦᱚᱸ ᱯᱟᱲᱦᱟᱣ ᱠᱟᱛᱮ ᱢᱤᱫᱴᱟᱝ ᱵᱷᱟᱜᱮ ᱡᱟᱭᱜᱟ ᱨᱮ ᱪᱟᱞᱟᱣ ᱜᱟᱱᱚᱜᱼᱟ, ᱱᱤᱡᱮ ᱡᱟᱸᱜᱟ ᱛᱮ ᱛᱤᱸᱜᱩᱜ ᱜᱟᱱᱚᱜᱼᱟ, ᱱᱚᱣᱟ ᱫᱚ ᱵᱟᱹᱲᱤᱡ ᱡᱟᱭᱜᱟ ᱵᱟᱝ ᱠᱟᱱᱟ ᱢᱮᱱᱛᱮ? ᱚᱱᱟ ᱵᱟᱨᱮᱛᱮ ᱟᱢᱟᱜ ᱪᱮᱫ ᱢᱚᱱᱮ ᱦᱩᱭᱩᱜ ᱛᱟᱢᱟ? ᱢᱟᱱᱮ ᱪᱮᱫ, ᱟᱢ ᱪᱮᱫ ᱮᱢ ᱢᱚᱱᱮᱭᱟ ᱡᱮ ᱱᱚᱣᱟ ᱠᱚᱫᱚ ᱮᱠᱮᱱ ᱨᱟᱹᱥᱠᱟᱹ ᱨᱮᱱᱟᱜ ᱜᱮ ᱴᱷᱟᱹᱭ ᱠᱟᱱᱟ ᱥᱮ ᱢᱤᱫᱴᱟᱝ ᱥᱤᱠᱠᱷᱟᱜᱚᱛᱚ ᱠᱤᱪᱷᱩ ᱢᱮᱱᱟᱜᱼᱟ? ᱥᱮ ᱥᱩᱫᱷᱩ ᱨᱟᱹᱥᱠᱟᱹ ᱞᱟᱹᱜᱤᱫ? ᱦᱟᱺᱰᱤ ᱯᱟᱹᱣᱨᱟᱹ ᱡᱮᱢᱚᱱ ᱟᱵᱚ ᱫᱚ ᱠᱳᱱᱳ ᱠᱟᱡᱽ ᱨᱮᱜᱮ ᱵᱟᱝ ᱞᱟᱜᱟᱜ ᱛᱟᱵᱚᱱᱟ, ᱥᱩᱫᱷᱩ ᱨᱟᱹᱥᱠᱟᱹ᱾ ᱢᱤᱫᱴᱟᱝ ᱠᱟᱡᱽ ᱨᱮ ᱞᱟᱜᱟᱜᱼᱟ, ᱠᱤᱱᱛᱩ ᱚᱱᱟ ᱠᱟᱡᱽ ᱨᱮᱫᱚ ᱴᱷᱤᱠ ᱴᱷᱟᱠ ᱵᱟᱵᱚᱱ ᱞᱟᱜᱟᱣ ᱜᱮᱭᱟ᱾ ᱵᱚᱸᱜᱟ ᱵᱩᱨᱩ ᱪᱚᱰᱚᱨ ᱛᱚᱵᱚᱱ ᱪᱚᱰᱚᱨ ᱟᱠᱚ ᱜᱮᱭᱟ ᱵᱚᱱ, ᱛᱟᱨᱯᱚᱨ ᱟᱵᱚ ᱫᱚ ᱟᱥᱚᱞ ᱞᱚᱠᱠᱷᱚ ᱛᱟᱵᱚᱱ ᱟᱵᱚ ᱧᱩᱭ ᱞᱟᱜᱟᱣ ᱵᱚᱱᱟ ᱚᱱᱟ᱾ ᱠᱤᱱᱛᱩ ᱚᱱᱟ ᱫᱚ ᱵᱟᱝ ᱠᱟᱱᱟ ᱥᱮ, ᱵᱚᱸᱜᱟ ᱵᱩᱨᱩ ᱪᱚᱰᱚᱨ ᱠᱟᱱᱟ ᱟᱥᱚᱞ ᱞᱚᱠᱠᱷᱚ᱾ ᱚᱱᱠᱟᱜᱮ ᱟᱢ ᱪᱮᱫ ᱮᱢ ᱢᱚᱱᱮ ᱜᱮᱭᱟ ᱱᱚᱣᱟ ᱯᱷᱤᱞᱢ, ᱥᱤᱱᱮᱢᱟ ᱥᱮ ᱱᱚᱣᱟ ᱡᱟᱦᱟᱸ ᱡᱚᱜᱚᱛ ᱟᱨᱠᱤ, ᱥᱟᱱᱛᱟᱲᱤ ᱤᱱᱰᱟᱥᱴᱨᱤ ᱡᱟᱦᱟᱸ ᱠᱟᱱᱟ, ᱱᱚᱣᱟ ᱴᱷᱤᱠᱟ ᱥᱮ ᱵᱟᱝ ᱴᱷᱤᱠᱟ ᱟᱢᱟᱜ ᱦᱤᱥᱟᱹᱵ ᱛᱮ? ᱴᱷᱤᱠ ᱜᱮᱭᱟ, ᱠᱟᱨᱚᱱ ᱮᱴᱟᱜ ᱮᱴᱟᱜ ᱡᱟᱦᱟᱸ, ᱢᱟᱱᱮ, ᱮᱴᱟᱜ ᱡᱟᱦᱟᱸ ᱡᱟᱹᱛᱤ ᱢᱮᱱᱟᱜ ᱠᱚᱣᱟ, ᱩᱱᱠᱩ ᱛᱚ ᱱᱚᱣᱟ ᱤᱫᱤ ᱠᱟᱛᱮ ᱠᱚ ᱞᱟᱦᱟᱱᱛᱤ ᱠᱚ ᱪᱟᱞᱟᱜ ᱠᱟᱱᱟ, ᱛᱟᱦᱚᱞᱮ ᱟᱵᱚ ᱪᱮᱫᱟᱜ ᱠᱚ ᱛᱟᱭᱚᱢ ᱨᱮᱵᱚᱱ ᱛᱟᱦᱮᱱᱟ? ᱟᱵᱚ ᱦᱚᱸ ᱱᱚᱣᱟ ᱤᱭᱟᱹᱭᱟᱵᱚᱱ, ᱢᱟᱱᱮ, ᱱᱚᱣᱟ ᱵᱚᱱ ᱞᱟᱦᱟ ᱤᱫᱤᱭᱟ ᱡᱚᱛᱚ ᱦᱚᱲᱛᱮ, ᱢᱟᱱᱮ, ᱪᱮᱫ ᱤᱧ ᱞᱟᱹᱭᱟ, ᱴᱷᱤᱠ ᱵᱷᱩᱞ ᱡᱷᱚᱛᱚ ᱠᱤᱪᱷᱩ ᱧᱮᱞ ᱠᱟᱛᱮ ᱚᱱᱟ ᱦᱤᱥᱟᱹᱵ ᱛᱮ ᱟᱵᱚ ᱦᱚᱸ ᱠᱟᱹᱢᱤᱭᱟᱵᱚᱱ᱾ ᱳᱠᱮ, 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 ᱳᱠᱮ᱾ ᱟᱢ ᱱᱤᱭᱟᱹᱢ ᱞᱟᱹᱭ ᱦᱚᱪᱚᱜ ᱠᱟᱱᱟ ᱡᱮ, ᱢᱟᱱᱮ, ᱵᱟᱹᱲᱤᱡᱟᱜ ᱫᱚ ᱵᱟᱹᱱᱩᱜᱼᱟ, ᱡᱩᱫᱤ ᱟᱢ ᱱᱚᱣᱟ ᱡᱩᱫᱤ ᱵᱷᱟᱜᱮ ᱵᱷᱟᱵᱮᱢ ᱵᱮᱵᱚᱦᱟᱨᱟ ᱛᱚ ᱵᱷᱟᱜᱮ ᱜᱮᱭᱟ, ᱠᱤᱱᱛᱩ ᱟᱢ ᱡᱩᱫᱤ ᱚᱱᱟ ᱡᱩᱫᱤ ᱵᱟᱹᱲᱤᱡ ᱵᱷᱟᱵᱮᱢ ᱵᱮᱵᱚᱦᱟᱨᱟ ᱛᱟᱦᱚᱞᱮ ᱵᱟᱹᱲᱤᱡ ᱜᱮᱭᱟ, ᱦᱮᱸ ᱥᱮ ᱵᱟᱝ? ᱱᱚᱣᱟ ᱤᱫᱤ ᱠᱟᱛᱮ ᱦᱚᱸ ᱞᱟᱹᱠᱛᱤ ᱢᱮᱱᱟᱜ ᱛᱟᱵᱚᱱᱟ, ᱟᱵᱚ ᱦᱚᱸ ᱚᱞ ᱛᱚᱞ ᱨᱮᱱᱟᱜ ᱞᱟᱹᱠᱛᱤ ᱢᱮᱱᱟᱜ ᱛᱟᱵᱚᱱᱟ, ᱡᱮᱦᱮᱛᱩ ᱩᱱᱤ ᱛᱮᱦᱮᱧ ᱜᱚᱢᱠᱮ ᱞᱟᱹᱭᱟᱫ ᱵᱚᱱᱟᱭ, ᱚᱸᱰᱮ ᱵᱚᱱ ᱪᱟᱞᱟᱣ ᱞᱮᱱᱟ᱾ ᱴᱷᱤᱠ ᱜᱮᱭᱟ᱾ ᱢᱤᱱᱩ, ᱟᱢ ᱦᱚᱸ? ᱥᱮᱢ᱾ ᱥᱮᱢ? ᱠᱚᱭᱚᱜ ᱢᱮ ᱱᱚᱛᱮ᱾ ᱡᱚᱢ ᱠᱟᱹᱫᱟᱹᱧ᱾ ᱦᱳᱭ, ᱱᱚᱰᱮ ᱜᱮ ᱢᱤᱫ ᱦᱚᱲ ᱵᱚᱱ ᱧᱟᱢ ᱠᱮᱫᱮᱭᱟ, ᱡᱟᱦᱟᱸᱭ ᱫᱚ ᱞᱟᱦᱟᱱᱛᱤ ᱰᱟᱦᱟᱨ ᱥᱮᱫ ᱵᱟᱭ ᱞᱟᱦᱟ ᱪᱟᱞᱟᱜ ᱠᱟᱱᱟ᱾ ᱛᱚ ᱡᱟᱜᱮ ᱪᱚᱞᱚ, ᱟᱹᱰᱤ ᱜᱟᱱᱤᱧ ᱵᱷᱟᱥᱚᱱ ᱠᱟᱫᱟ᱾ ᱟᱨ ᱯᱤᱴᱷᱟᱹ ᱞᱮ ᱡᱚᱢ ᱞᱮᱜᱮ ᱞᱮ᱾ ᱩᱱᱠᱤᱱ ᱢᱤᱫᱴᱟᱝ ᱠᱟᱛᱮ ᱠᱤᱱ ᱡᱚᱢ ᱪᱟᱵᱟ ᱠᱮᱫᱟ, ᱯᱞᱟᱥᱴᱤᱠ ᱨᱮ ᱟᱨ ᱢᱤᱫᱴᱟᱝ ᱢᱮᱱᱟᱜᱼᱟ, ᱵᱟᱠᱷᱟᱱ ᱠᱤᱱ ᱮᱲᱮᱧᱟᱠᱤᱱ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱡᱚᱛᱚ ᱦᱚᱲᱤᱧ ᱞᱟᱹᱭ ᱟᱯᱮ ᱠᱟᱱᱟ, ᱥᱟᱱᱛᱟᱲᱤ ᱯᱷᱤᱞᱢ ᱧᱮᱞ ᱯᱮ ᱥᱤᱱᱮᱢᱟ ᱦᱚᱞ ᱨᱮ᱾ ᱚᱱᱟ ᱟᱵᱚ ᱡᱩᱫᱤ ᱵᱚᱱ ᱧᱮᱞᱟ, ᱰᱤᱨᱮᱠᱴᱚᱨ ᱠᱚᱦᱚᱸ, ᱯᱨᱚᱰᱤᱭᱩᱥᱟᱨ ᱠᱚᱦᱚᱸ ᱵᱷᱟᱜᱮ ᱵᱷᱟᱜᱮ ᱥᱤᱱᱮᱢᱟ ᱟᱵᱚ, ᱪᱮᱫ ᱤᱧ ᱞᱟᱹᱭᱟ, ᱥᱤᱨᱯᱟᱹ ᱠᱚ ᱮᱢ ᱫᱟᱲᱮᱭᱟᱵᱚᱱᱟ ᱠᱚ᱾ ᱛᱚ ᱚᱱᱟᱜᱮ ᱡᱟᱦᱟᱸᱭ ᱠᱚ ᱱᱚᱣᱟ ᱥᱩᱨ ᱥᱩᱯᱩᱨ ᱨᱮ ᱢᱮᱱᱟᱜ ᱵᱚᱱᱟ, ᱦᱮᱸ, ᱡᱟᱦᱟᱸᱭ ᱠᱚ ᱱᱚᱣᱟ ᱥᱩᱨ ᱥᱩᱯᱩᱨ ᱨᱮ ᱢᱮᱱᱟᱜ ᱵᱚᱱᱟ, ᱵᱤᱨᱵᱷᱩᱢ ᱱᱚᱣᱟ ᱠᱚᱨᱮ ᱥᱩᱨ ᱥᱩᱯᱩᱨ ᱨᱮ ᱡᱟᱦᱟᱸᱭ ᱠᱚ ᱢᱮᱱᱟᱜ ᱵᱚᱱᱟ, ᱩᱱᱟᱹᱜ ᱢᱟᱱᱮ ᱦᱟᱡᱟᱨ ᱦᱟᱡᱟᱨ ᱴᱟᱠᱟ ᱯᱚᱭᱥᱟ ᱠᱷᱚᱨᱚᱪ ᱠᱟᱛᱮ ᱩᱱᱟᱹᱜ ᱫᱟᱢᱤ ᱫᱟᱢᱤ ᱦᱟᱺᱰᱤ ᱯᱟᱹᱣᱨᱟᱹ ᱵᱚᱱ ᱧᱩᱭᱮᱫᱟ, ᱩᱱᱟᱹᱜ ᱫᱟᱢᱤ ᱫᱟᱢᱤ ᱡᱟᱭᱜᱟ ᱨᱮᱵᱚᱱ ᱪᱟᱞᱟᱜ ᱠᱟᱱᱟ ᱵᱚᱱ᱾ ᱛᱚ ᱥᱟᱢᱟᱱᱱᱚ 120 ᱴᱟᱠᱟ ᱜᱟᱱ ᱮᱢ ᱠᱟᱛᱮ ᱱᱚᱰᱮ ᱥᱤᱱᱮᱢᱟ ᱦᱚᱞ ᱨᱮ ᱡᱩᱫᱤ ᱥᱤᱱᱮᱢᱟ ᱵᱚᱱ ᱧᱮᱞᱟ, ᱠᱳᱱᱳ ᱠᱷᱩᱵ ᱮᱠᱴᱟ ᱵᱮᱥᱤ ᱡᱟᱦᱟᱱᱟᱜ ᱠᱷᱚᱛᱤᱜᱼᱟ ᱵᱚᱞᱮ ᱫᱚ ᱤᱧᱟᱹᱜ ᱢᱚᱱᱮ ᱵᱟᱝ ᱦᱩᱭᱩᱜ ᱛᱤᱧᱟᱹ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ᱾